ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ 29 ᱛᱟᱹᱨᱤᱠᱷ ᱠᱟᱱᱟ, ᱥᱩᱠᱩᱞᱵᱟᱨ ᱠᱟᱱᱟ, ᱟᱨ ᱱᱤᱛᱚᱜ ᱚᱠᱛᱚ ᱦᱩᱭ ᱟᱠᱟᱱᱟ 6 ᱵᱟᱡᱮ, ᱟᱹᱭᱩᱵ 6 ᱵᱟᱡᱮ᱾ ᱛᱚ ᱱᱤᱛᱚᱜ ᱱᱚᱣᱟ ᱵᱷᱤᱰᱤᱭᱳ ᱵᱮᱱᱟᱣ ᱦᱩᱭᱩᱜ ᱠᱟᱱᱟ, ᱱᱚᱣᱟ ᱠᱟᱨᱚᱱ ᱵᱚᱥᱚᱛᱚ ᱵᱮᱱᱟᱣ ᱦᱩᱭᱩᱜ ᱠᱟᱱᱟ, ᱵᱤᱴᱤᱭᱟᱜ ᱚᱯᱰᱮᱴ ᱵᱟᱨᱮᱛᱮ ᱦᱟᱸᱜ ᱠᱤᱪᱷᱩ ᱜᱟᱱ ᱠᱟᱛᱷᱟ ᱞᱟᱹᱭ ᱦᱩᱭᱩᱜᱼᱟ, ᱚᱱᱟ ᱥᱟᱞᱟᱜ ᱛᱮ ᱵᱤᱴᱤᱭᱟᱜ ᱫᱩᱠ ᱠᱤᱪᱷᱩ ᱞᱟᱹᱭ ᱦᱩᱭᱩᱜᱼᱟ᱾ ᱟᱨ ᱵᱤᱴᱤᱭᱟᱜ ᱫᱩᱠ ᱥᱟᱞᱟᱜ ᱛᱮ ᱟᱹᱞᱤᱧᱟᱜ ᱫᱩᱠ ᱦᱚᱸ, ᱵᱤᱴᱤ ᱟᱭᱳ ᱟᱨ ᱟᱹᱞᱤᱧᱟᱜ ᱫᱩᱠ ᱦᱚᱸ ᱠᱤᱪᱷᱩ ᱞᱟᱹᱭ ᱥᱚᱫᱚᱨ ᱦᱩᱭᱩᱜᱼᱟ᱾ ᱚᱱᱟ ᱠᱷᱟᱹᱛᱤᱨ ᱱᱚᱣᱟ ᱵᱷᱤᱰᱤᱭᱳ ᱫᱚ ᱦᱟᱸᱜ ᱵᱮᱱᱟᱣ ᱦᱩᱭᱩᱜ ᱠᱟᱱᱟ᱾ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱡᱚᱛᱚᱱᱟᱜ ᱠᱟᱛᱷᱟ ᱵᱚᱱ ᱵᱟᱰᱟᱭ ᱫᱟᱲᱮᱭᱟᱜᱼᱟ᱾ ᱛᱚ ᱱᱤᱛᱚᱜ ᱵᱷᱤᱰᱤᱭᱳ ᱵᱮᱱᱟᱣ ᱨᱮᱱᱟᱜ ᱱᱚᱣᱟ ᱠᱟᱨᱚᱱ ᱠᱟᱱᱟ, ᱪᱮᱫᱟᱜ ᱥᱮ ᱫᱤᱱ ᱵᱮᱲᱟ ᱯᱞᱟᱱ ᱦᱩᱭ ᱞᱮᱱᱟ ᱛᱮᱦᱮᱧ ᱫᱚ ᱦᱟᱸᱜ ᱚᱲᱟᱜ ᱛᱮ ᱥᱮᱱ ᱦᱩᱭ ᱠᱚᱜᱼᱟ᱾ ᱛᱮᱦᱮᱧ ᱫᱚ ᱚᱲᱟᱜ ᱛᱮ ᱥᱮᱱ ᱦᱩᱭ ᱠᱚᱜᱼᱟ, ᱤᱱᱟᱹ ᱛᱟᱭᱚᱢ ᱚᱱᱛᱮ ᱨᱮ ᱪᱟᱞᱟᱣ ᱠᱟᱛᱮᱫ ᱦᱟᱸᱜ ᱚᱱᱛᱮᱱᱟᱜ ᱵᱷᱤᱰᱤᱭᱳ ᱵᱮᱱᱟᱣ ᱦᱩᱭ ᱠᱚᱜᱼᱟ᱾ ᱟᱨ ᱚᱱᱟ ᱫᱚ ᱥᱯᱮᱥᱟᱞ ᱵᱷᱤᱰᱤᱭᱳ ᱛᱟᱦᱮᱸ ᱠᱟᱱᱟ, ᱵᱤᱴᱤᱭᱟᱜ ᱵᱟᱨᱛᱷᱰᱮ ᱠᱟᱱᱟ ᱛᱮᱦᱮᱧ ᱫᱚ, ᱢᱮᱱᱫᱚ ᱵᱤᱴᱤᱭᱟᱜ ᱡᱟᱱᱟᱢ ᱢᱟᱦᱟ ᱠᱟᱱᱟ᱾ ᱥᱮᱯᱴᱮᱢᱵᱚᱨ 29 ᱛᱟᱹᱨᱤᱠᱷ ᱪᱟᱞᱟᱣᱮᱱ ᱵᱚᱪᱷᱚᱨᱮ ᱡᱟᱱᱟᱢ ᱞᱮᱱᱟᱭ ᱵᱟᱹᱨᱯᱟᱫᱟ ᱦᱚᱥᱯᱤᱴᱟᱞ ᱨᱮᱜᱮ᱾ ᱛᱮᱦᱮᱧ ᱦᱚᱸ ᱥᱮᱯᱴᱮᱢᱵᱚᱨ 29 ᱛᱟᱹᱨᱤᱠᱷ ᱠᱟᱱᱟ, ᱢᱮᱱᱠᱷᱟᱱ ᱛᱮᱦᱮᱧ ᱦᱚᱸ ᱵᱟᱹᱨᱯᱟᱫᱟ ᱦᱚᱥᱯᱤᱴᱟᱞ ᱨᱮᱜᱮ ᱢᱮᱱᱟᱭᱟ ᱵᱤᱴᱤ, ᱨᱩᱣᱟᱹᱜ ᱚᱠᱛᱚ, ᱢᱟᱱᱮ ᱚᱵᱚᱥᱛᱟ ᱨᱮ᱾ ᱵᱟᱭ ᱯᱷᱟᱨᱪᱟ ᱟᱠᱟᱱᱟᱭ᱾ ᱯᱷᱟᱨᱪᱟ ᱢᱮᱱ ᱫᱚ ᱦᱟᱸᱜ, ᱜᱟᱯᱟ ᱛᱮᱫᱚ ᱦᱟᱸᱜ ᱯᱷᱟᱨᱪᱟᱜ ᱟᱭ, ᱟᱹᱰᱤᱜᱟᱱ ᱟᱥᱟ ᱢᱮᱱᱟᱜᱼᱟ᱾ ᱛᱮᱦᱮᱧ ᱫᱷᱟᱹᱵᱤᱡ ᱫᱚ ᱱᱟᱥᱮ ᱱᱟᱥᱮ ᱨᱩᱣᱟᱹ ᱢᱮᱱᱟᱜ ᱜᱮᱛᱟᱭᱟ, ᱚᱱᱟ ᱠᱷᱟᱹᱛᱤᱨ ᱰᱟᱠᱛᱚᱨ ᱠᱚ ᱞᱟᱹᱭ ᱠᱮᱜᱼᱟ, ᱛᱮᱦᱮᱧ ᱫᱚ ᱟᱞᱮ ᱵᱟᱞᱮ ᱟᱲᱟᱜ ᱫᱟᱲᱮᱭᱟᱯᱮᱭᱟ᱾ ᱟᱞᱮ ᱞᱮ ᱞᱟᱹᱭᱟᱫ ᱠᱚ ᱛᱟᱦᱮᱸᱜᱼᱟ, ᱟᱞᱮ ᱞᱮ ᱥᱮᱱᱚᱜᱼᱟ ᱚᱲᱟᱜ ᱥᱮᱱ᱾ ᱟᱫᱚ ᱠᱚ ᱞᱟᱹᱭᱮᱜᱼᱟ, ᱵᱟᱝᱟ, ᱛᱮᱦᱮᱧ ᱫᱚ ᱵᱟᱞᱮ ᱟᱲᱟᱜ ᱫᱟᱲᱮᱭᱟᱯᱮᱭᱟ, ᱪᱮᱫᱟᱜ ᱥᱮ ᱵᱤᱴᱤᱭᱟᱜ ᱨᱩᱣᱟᱹ ᱢᱮᱱᱟᱜ ᱜᱮᱭᱟ᱾ ᱟᱨ ᱜᱟᱯᱟ ᱩᱛᱟᱹᱨ ᱥᱮᱱᱚᱜ ᱯᱮ᱾ ᱜᱟᱯᱟ ᱫᱚ ᱦᱟᱸᱜ ᱟᱞᱮᱭᱟᱜ ᱦᱚᱸ ᱟᱥᱟ ᱢᱮᱱᱟᱜᱼᱟ, 99% ᱟᱞᱮ ᱠᱚ ᱟᱲᱟᱜ ᱞᱮᱭᱟ ᱢᱮᱱᱛᱮ, ᱪᱮᱫᱟᱜ ᱥᱮ ᱵᱤᱴᱤᱭᱟᱜ ᱨᱩᱣᱟᱹ ᱯᱩᱨᱟᱹ ᱠᱚᱢ ᱟᱠᱟᱱᱟ ᱟᱨ ᱵᱟᱭ ᱨᱩᱣᱟᱹ ᱵᱟᱲᱟ ᱟᱠᱟᱱᱟ, ᱵᱮᱡ ᱦᱚᱸ ᱠᱚᱢ ᱟᱠᱟᱱ ᱛᱟᱭᱟ᱾ ᱟᱨ ᱤᱱᱠᱟᱹ ᱱᱟᱥᱮ ᱱᱟᱥᱮ ᱡᱚᱢ ᱤᱫᱤᱭᱮᱫᱟᱭ᱾ ᱟᱫᱚ ᱦᱟᱸᱜ ᱚᱲᱟᱜ ᱥᱮᱱ ᱥᱮᱱ ᱞᱮᱱᱠᱷᱟᱱ ᱯᱟᱞᱮ ᱦᱟᱸᱜ ᱮ ᱡᱚᱢᱟᱭ ᱵᱷᱟᱹᱜᱤ ᱧᱚᱜ, ᱚᱱᱠᱟ ᱟᱥᱟ ᱢᱮᱱᱟᱜᱼᱟ᱾ ᱟᱨ ᱜᱟᱯᱟ ᱛᱮᱫᱚ ᱦᱟᱸᱜ ᱨᱩᱣᱟᱹ ᱯᱩᱨᱟᱹ ᱯᱷᱟᱨᱪᱟ ᱩᱛᱟᱹᱨᱚᱜᱼᱟᱭ ᱢᱮᱱᱛᱮ ᱟᱥᱟ ᱢᱮᱱᱟᱜᱼᱟ᱾ ᱚᱱᱟ ᱠᱷᱟᱹᱛᱤᱨ ᱜᱟᱯᱟ ᱛᱮᱫᱚ ᱠᱚ ᱟᱲᱟᱜ ᱞᱮᱭᱟ᱾ ᱟᱞᱮ ᱦᱟᱸᱜ ᱯᱩᱨᱟᱹ ᱞᱮ ᱯᱷᱟᱭᱱᱟᱞ ᱩᱛᱟᱹᱨ ᱠᱟᱜᱼᱟ᱾ ᱛᱮᱦᱮᱧ ᱟᱞᱮ ᱟᱹᱰᱤ ᱡᱳᱨ ᱪᱟᱞᱟᱜ ᱥᱟᱱᱟ ᱞᱮᱫ ᱞᱮᱭᱟ ᱚᱲᱟᱜ ᱛᱮ, ᱪᱮᱫᱟᱜ ᱥᱮ ᱛᱮᱦᱮᱧ ᱫᱚ 29 ᱛᱟᱹᱨᱤᱠᱷ ᱵᱤᱴᱤᱭᱟᱜ ᱡᱟᱱᱟᱢ ᱢᱟᱦᱟ ᱛᱟᱦᱮᱸ ᱠᱟᱱᱟ᱾ ᱠᱟᱹᱴᱤᱡ ᱟᱨᱮᱧᱡᱽᱢᱮᱱᱴ ᱠᱚ ᱦᱩᱭ ᱠᱚᱜᱼᱟ, ᱟᱨ ᱵᱟᱝ ᱠᱤᱪᱷᱩᱜᱟᱱ ᱚᱲᱟᱜ ᱦᱚᱲ ᱠᱚ ᱤᱫᱤ ᱠᱟᱛᱮᱫ ᱨᱮᱦᱚᱸ ᱠᱟᱹᱴᱤᱡ ᱡᱟᱱᱟᱢ ᱢᱟᱦᱟ ᱢᱮᱱᱛᱮ ᱱᱟᱥᱮᱱᱟᱜ ᱢᱟᱱᱟᱣ ᱵᱟᱛᱟᱣ ᱠᱟᱛᱮᱫ, ᱱᱟᱥᱮᱱᱟᱜ ᱩᱭᱦᱟᱹᱨ, ᱚᱱᱟ ᱫᱤᱱ ᱩᱭᱦᱟᱹᱨ ᱵᱟᱠᱷᱨᱟ ᱛᱮ ᱠᱤᱪᱷᱩᱜᱟᱱ ᱠᱟᱹᱢᱤ ᱦᱚᱨᱟ ᱠᱚᱨᱟᱣ ᱦᱩᱭ ᱠᱚᱜᱼᱟ, ᱢᱮᱱᱠᱷᱟᱱ ᱪᱮᱫ ᱦᱚᱸ ᱚᱱᱠᱟ ᱵᱟᱭ ᱦᱩᱭ ᱞᱮᱱᱟᱭ᱾ ᱟᱞᱮ ᱢᱟ ᱡᱷᱚᱛᱚ ᱦᱚᱥᱯᱤᱴᱟᱞ ᱨᱮ ᱢᱮᱱᱟᱜ ᱞᱮᱭᱟ, ᱵᱤᱴᱤ, ᱵᱤᱴᱤ ᱟᱭᱳ ᱟᱨ ᱤᱧ ᱯᱮ ᱦᱚᱲ ᱡᱟᱠ ᱦᱚᱥᱯᱤᱴᱟᱞ ᱨᱮ ᱢᱮᱱᱟᱜ ᱞᱮᱭᱟ᱾ ᱟᱨ ᱛᱮᱦᱮᱧ ᱡᱟᱱᱟᱢ ᱢᱟᱦᱟ ᱛᱟᱭ, ᱟᱨ ᱪᱮᱫ ᱦᱚᱸ ᱚᱱᱠᱟ ᱪᱮᱫ ᱦᱚᱸ ᱵᱟᱭ ᱦᱩᱭ ᱞᱮᱱᱟᱭ, ᱚᱱᱟ ᱠᱷᱟᱹᱛᱤᱨ ᱟᱹᱰᱤ ᱫᱩᱠ ᱵᱩᱡᱷᱟᱹᱣᱮᱱᱟ᱾ ᱟᱫᱚ ᱦᱟᱸᱜ ᱟᱹᱞᱤᱧ ᱦᱚᱥᱯᱤᱴᱟᱞ ᱨᱮ ᱤᱧ ᱵᱤᱴᱤ ᱟᱭᱳ ᱟᱨ ᱵᱤᱴᱤ ᱵᱟᱹᱜᱤ ᱠᱟᱛᱮ ᱮᱴᱟᱜ ᱥᱮᱫ ᱪᱟᱞᱟᱜ ᱵᱟᱹᱧ ᱜᱟᱱᱚᱜ ᱠᱟᱱᱟ᱾ ᱡᱩᱫᱤ ᱡᱟᱦᱟᱸ ᱥᱮᱱᱤᱧ ᱥᱮᱱᱚᱜ ᱠᱟᱱᱟ, ᱛᱚᱵᱮ ᱫᱚ ᱟᱨᱦᱚᱸ ᱠᱤᱪᱷᱩ ᱜᱟᱱ ᱠᱟᱹᱴᱤᱡ ᱠᱟᱹᱴᱤᱡ ᱮᱴᱠᱮᱴᱚᱬᱮ ᱦᱩᱭᱩᱜ ᱠᱟᱱᱟ᱾ ᱵᱤᱴᱤ ᱟᱭᱳᱭ ᱠᱚᱞ ᱨᱩᱣᱟᱹᱲᱟᱹᱧ ᱠᱟᱱᱟᱭ, ᱱᱚᱝᱠᱟ ᱱᱚᱝᱠᱟ ᱦᱩᱭᱩᱜ ᱠᱟᱱᱟ, ᱫᱮᱞᱟ ᱦᱤᱡᱩᱜ ᱢᱮ᱾ ᱚᱱᱟ ᱠᱷᱟᱹᱛᱤᱨ ᱵᱟᱹᱜᱤ ᱦᱚᱴᱚ ᱠᱟᱛᱮ ᱡᱟᱦᱟᱸ ᱥᱮᱫ ᱪᱟᱞᱟᱣ ᱵᱟᱝ ᱜᱟᱱᱚᱜ ᱠᱟᱱᱟ᱾ ᱟᱫᱚ ᱚᱱᱟᱜᱮ ᱟᱹᱰᱤ ᱫᱩᱠ ᱵᱩᱡᱷᱟᱹᱣᱮᱱᱟ᱾ ᱦᱚᱥᱯᱤᱴᱟᱞ ᱨᱮᱜᱮ ᱛᱮᱦᱮᱧᱟᱜ ᱫᱤᱱ ᱠᱚᱴᱟᱭᱮᱱ ᱛᱟᱞᱮᱭᱟ᱾ ᱢᱮᱱᱫᱚ ᱵᱤᱴᱤᱭᱟᱜ ᱡᱟᱱᱟᱢ ᱢᱟᱦᱟ ᱦᱟᱸᱜ 29 ᱛᱟᱹᱨᱤᱠᱷ, ᱡᱟᱦᱟᱸ ᱥᱮᱯᱴᱮᱢᱵᱚᱨ 29 ᱛᱟᱹᱨᱤᱠᱷ ᱛᱟᱦᱮᱸ ᱠᱟᱱᱟ, ᱛᱮᱦᱮᱧ ᱦᱚᱥᱯᱤᱴᱟᱞ ᱨᱮ ᱠᱟᱴᱟᱣᱮᱱ ᱛᱟᱞᱮᱭᱟ᱾ ᱚᱱᱮ ᱚᱱᱟᱜᱮ ᱦᱟᱸᱜ ᱟᱹᱰᱤ ᱫᱩᱠ ᱵᱩᱡᱷᱟᱹᱣᱮᱱᱟ᱾ ᱵᱤᱴᱤᱭᱟᱜ, ᱟᱹᱞᱤᱧᱟᱜ ᱦᱚᱸ ᱠᱷᱟᱨᱟᱯ ᱜᱮᱭᱟ ᱯᱟᱞᱮ ᱵᱷᱟᱜᱽᱭᱚ ᱠᱚ, ᱟᱨ ᱵᱤᱴᱤᱭᱟᱜ ᱵᱷᱟᱜᱽᱭᱚ ᱦᱚᱸ ᱯᱟᱞᱮ ᱠᱷᱟᱨᱟᱯ ᱜᱮᱭᱟ᱾ ᱚᱱᱟ ᱠᱷᱟᱹᱛᱤᱨ ᱛᱮᱦᱮᱧ ᱞᱮᱠᱟᱱ ᱫᱤᱱ ᱨᱮ ᱟᱡᱟᱜ ᱡᱟᱱᱟᱢ ᱢᱟᱦᱟ, ᱯᱩᱭᱞᱩ ᱡᱟᱱᱟᱢ ᱢᱟᱦᱟ ᱛᱟᱭ ᱱᱚᱣᱟ ᱫᱚ ᱦᱟᱸᱜ, 1 ᱥᱮᱨᱢᱟᱭ ᱯᱩᱨᱟᱹᱭᱮᱱᱟᱭ, 1 ᱵᱚᱪᱷᱚᱨ ᱛᱮᱦᱮᱧ ᱦᱟᱸᱜ ᱮ ᱯᱩᱨᱟᱹᱭᱮᱱᱟᱭ᱾ 10 ᱵᱟᱡᱮ ᱦᱟᱸᱜ, 10 ᱵᱟᱡᱮ ᱦᱩᱭᱩᱜ ᱠᱷᱟᱱ ᱫᱚ ᱦᱟᱸᱜ ᱮ ᱯᱩᱨᱟᱹᱜᱼᱟᱭ᱾ 9ᱴᱟ 55 ᱢᱤᱱᱤᱴ ᱨᱮ ᱡᱟᱱᱟᱢ ᱞᱮᱱᱟᱭ᱾ ᱛᱚ 9ᱴᱟ 55 ᱢᱤᱱᱤᱴ ᱛᱮ ᱦᱟᱸᱜ 1 ᱵᱚᱪᱷᱚᱨᱮ ᱯᱩᱨᱟᱹᱜᱼᱟᱭ᱾ ᱟᱫᱚ ᱟᱹᱰᱤ ᱫᱩᱠ, ᱚᱱᱟᱜᱮ ᱦᱟᱸᱜ ᱫᱩᱠ ᱟᱞᱮ ᱯᱟᱥᱴᱟ ᱛᱮᱞᱮ ᱞᱟᱹᱭ ᱥᱚᱫᱚᱨ ᱠᱮᱜᱼᱟ᱾ ᱟᱨ ᱡᱟᱦᱟᱸᱭ ᱠᱚ ᱡᱩᱫᱤ ᱵᱤᱴᱤ ᱦᱟᱸᱜ ᱯᱮ ᱠᱩᱥᱤᱭᱟᱭ ᱠᱟᱱ ᱛᱟᱦᱮᱸᱫ ᱛᱟᱵᱚᱱᱟ, ᱛᱚᱵᱮ ᱩᱱᱠᱩ ᱦᱚᱸ ᱱᱤᱦᱟᱹᱛᱤ ᱱᱟᱥᱮᱱᱟᱜ ᱠᱚ ᱫᱩᱠᱩᱜ ᱜᱮᱭᱟ ᱦᱟᱸᱜ᱾ ᱵᱤᱴᱤᱭᱟᱜ ᱚᱵᱚᱥᱛᱟ ᱱᱚᱝᱠᱟ ᱦᱟᱸᱜ, ᱡᱟᱱᱟᱢ ᱢᱟᱦᱟ ᱵᱟᱭ ᱢᱟᱱᱟᱣ ᱫᱟᱲᱮᱭᱟᱜᱼᱟᱭ, ᱦᱚᱥᱯᱤᱴᱟᱞ ᱨᱮᱜᱮ ᱛᱟᱦᱮᱸᱭᱮᱱᱟᱭ᱾ ᱟᱫᱚ ᱡᱟᱱᱟᱢ ᱢᱟᱦᱟ ᱫᱚ ᱱᱚᱝᱠᱟᱱ ᱫᱤᱱ ᱠᱟᱱᱟ, ᱤᱱ ᱦᱤᱞᱳᱜ ᱜᱮ ᱢᱚᱡᱟ ᱫᱚ ᱵᱩᱡᱷᱟᱹᱜᱼᱟ᱾ ᱡᱟᱦᱟᱸ ᱞᱮᱠᱟ ᱟᱵᱚ ᱯᱟᱨᱟᱵᱽ ᱢᱤᱫᱴᱟᱝ ᱥᱮᱴᱮᱨᱚᱜᱼᱟ, ᱡᱟᱦᱟᱸ ᱛᱤᱥ ᱥᱟᱠᱨᱟᱛ ᱛᱟᱦᱮᱱᱟ, ᱡᱟᱦᱟᱸ ᱛᱤᱥ ᱥᱚᱦᱨᱟᱭ ᱛᱟᱦᱮᱱᱟ, ᱤᱱ ᱦᱤᱞᱳᱜ ᱜᱮ ᱢᱚᱡᱟ ᱫᱚ ᱵᱩᱡᱷᱟᱹᱜᱼᱟ᱾ ᱤᱱᱟᱹ ᱯᱚᱨᱮ ᱫᱚ ᱵᱮᱥ ᱫᱚ ᱵᱟᱭ ᱵᱩᱡᱷᱟᱹᱜᱼᱟ᱾ ᱚᱱᱠᱟᱜᱮ ᱛᱮᱦᱮᱧ ᱛᱟᱭ ᱡᱟᱱᱟᱢ ᱢᱟᱦᱟ, ᱢᱮᱱᱫᱚ ᱛᱮᱦᱮᱧ ᱜᱮ ᱟᱞᱮ ᱡᱩᱫᱤ ᱠᱟᱹᱴᱤᱡ ᱟᱨᱮᱧᱡᱽᱢᱮᱱᱴ ᱡᱟᱦᱟᱱᱟᱜ ᱠᱚ ᱦᱩᱰᱤᱧ ᱦᱩᱰᱤᱧ ᱞᱮ ᱠᱚᱨᱟᱣ ᱧᱚᱜ ᱠᱮᱭᱟ, ᱛᱚᱵᱮ ᱵᱮᱥ ᱵᱩᱡᱷᱟᱹᱣ ᱠᱮᱜᱼᱟ᱾ ᱟᱨ ᱜᱟᱯᱟ ᱢᱮᱭᱟᱝ ᱠᱚᱨᱟᱣ ᱠᱟᱛᱮᱫ ᱫᱚ ᱩᱱᱤ ᱯᱷᱟᱨᱪᱟ ᱠᱟᱛᱮᱫ ᱚᱱᱟ ᱫᱚ ᱵᱮᱥ ᱵᱟᱭ ᱵᱩᱡᱷᱟᱹᱜᱼᱟ᱾ ᱚᱱᱟ ᱠᱷᱟᱹᱛᱤᱨ ᱱᱤᱭᱟᱹ ᱥᱮᱨᱢᱟ, ᱯᱩᱭᱞᱩ ᱥᱮᱨᱢᱟ ᱟᱡᱟᱜ ᱡᱟᱱᱟᱢ ᱢᱟᱦᱟ ᱫᱚ ᱯᱩᱨᱟᱹ ᱠᱮᱱᱥᱮᱞ ᱩᱛᱟᱹᱨ ᱮᱱᱟ, ᱪᱮᱫ ᱦᱚᱸ ᱵᱟᱭ ᱦᱩᱭ ᱞᱮᱱᱟ ᱚᱱᱠᱟ᱾ ᱚᱱᱟ ᱠᱷᱟᱹᱛᱤᱨ ᱟᱫᱚ ᱫᱚᱥᱟᱨ ᱥᱮᱨᱢᱟ ᱩᱛᱟᱹᱨ ᱧᱮᱞ ᱦᱩᱭᱩᱜᱼᱟ᱾ ᱱᱤᱭᱟᱹ ᱥᱮᱨᱢᱟ ᱫᱚ ᱟᱞᱮᱭᱟᱜ ᱠᱚᱯᱟᱞ ᱞᱤᱠᱷᱚᱱ ᱜᱮ ᱱᱚᱝᱠᱟᱱᱟ ᱯᱟᱞᱮ, ᱟᱨ ᱵᱤᱴᱤᱭᱟᱜ ᱵᱷᱟᱜᱽᱭᱚ ᱦᱚᱸ ᱠᱷᱟᱨᱟᱯ ᱜᱮᱭᱟ, ᱚᱱᱟ ᱠᱷᱟᱹᱛᱤᱨ ᱦᱚᱥᱯᱤᱴᱟᱞ ᱨᱮᱜᱮ ᱟᱸᱜᱟ ᱦᱩᱭᱟᱫ ᱞᱮᱭᱟ᱾ ᱟᱨ ᱢᱤᱫᱴᱮᱱ ᱡᱚᱛᱚ ᱠᱷᱚᱱ ᱢᱟᱨᱟᱝ ᱠᱟᱛᱷᱟ, ᱯᱩᱭᱞᱩ ᱫᱷᱟᱣ ᱵᱟᱠᱷᱨᱟ ᱤᱧ ᱢᱟᱱᱮ ᱢᱮᱠᱥᱤᱢᱟᱢ ᱴᱟᱭᱤᱢ, ᱢᱟᱱᱮ ᱡᱚᱛᱚ ᱠᱷᱚᱱ ᱡᱟᱹᱥᱛᱤ ᱚᱠᱛᱚ ᱦᱟᱸᱜ ᱦᱚᱥᱯᱤᱴᱟᱞ ᱨᱤᱧ ᱛᱟᱦᱮᱸᱭᱮᱱᱟ᱾ ᱛᱮᱦᱮᱧ ᱠᱷᱚᱱ ᱦᱟᱸᱜ, ᱛᱮᱦᱮᱧ ᱫᱷᱟᱹᱵᱤᱡ ᱛᱮ, ᱜᱤᱫᱽᱨᱟᱹ ᱠᱷᱚᱱ ᱛᱮᱦᱮᱧ ᱫᱷᱟᱹᱵᱤᱡ ᱛᱮ ᱦᱚᱥᱯᱤᱴᱟᱞ ᱨᱮᱜᱮ ᱵᱟᱹᱧ ᱛᱟᱦᱮᱸ ᱟᱠᱟᱱᱟ᱾ ᱛᱚ ᱱᱚᱜᱼᱚᱭ ᱦᱟᱸᱜ 4 ᱫᱤᱱ ᱞᱮ ᱦᱩᱭᱩᱜ ᱠᱟᱱᱟ ᱛᱮᱦᱮᱧ ᱢᱮᱥᱟ ᱵᱤᱴᱤ ᱵᱟᱠᱷᱨᱟ ᱦᱟᱸᱜ ᱞᱮ ᱵᱟᱥᱟ ᱟᱠᱟᱱᱟ᱾ ᱟᱨ ᱡᱚᱠᱷᱚᱱ ᱵᱤᱴᱤ ᱦᱩᱭ ᱞᱮᱱᱟ ᱤᱱᱟᱹ ᱚᱠᱛᱚ ᱫᱚ ᱡᱟᱹᱥᱛᱤ ᱫᱤᱱ ᱫᱚ ᱵᱟᱝᱟ, ᱵᱟᱨᱥᱤᱧ ᱥᱮ ᱡᱮᱦᱩ 3 ᱫᱤᱱ, ᱵᱟᱨᱥᱤᱧ ᱫᱷᱟᱹᱵᱤᱡ ᱜᱮ᱾ ᱡᱟᱦᱟᱸ ᱛᱤᱥ ᱞᱮ ᱦᱮᱡ ᱮᱱᱟ ᱤᱱ ᱦᱤᱞᱳᱜ ᱜᱮ ᱦᱟᱸᱜ ᱵᱤᱴᱤ ᱦᱩᱭ ᱞᱮᱱᱟᱭ᱾ ᱤᱱᱟᱹ ᱯᱚᱨᱮ ᱟᱨ ᱢᱤᱫ ᱫᱤᱱ ᱞᱤᱧ ᱵᱟᱥᱟ ᱞᱮᱱᱟ, ᱤᱱᱟᱹ ᱯᱚᱨᱮ ᱫᱚ ᱦᱟᱸᱜ ᱠᱚ ᱵᱤᱫᱟᱹᱭ ᱞᱮᱫ ᱞᱮᱭᱟ᱾ ᱢᱮᱱᱫᱚ 3 ᱫᱤᱱ ᱛᱮᱫᱚ ᱠᱚ ᱵᱤᱫᱟᱹᱭ ᱞᱮᱫ ᱞᱮᱭᱟ, ᱢᱮᱱᱠᱷᱟᱱ ᱛᱮᱦᱮᱧ ᱢᱮᱥᱟ 4 ᱫᱤᱱ ᱫᱷᱟᱹᱵᱤᱡ ᱦᱟᱸᱜ ᱞᱮ ᱵᱟᱥᱟᱜ ᱠᱟᱱᱟ, 5 ᱫᱤᱱ ᱨᱮᱠᱚ ᱵᱤᱫᱟᱹᱭ ᱞᱮᱭᱟ, ᱢᱟᱱᱮ ᱦᱟᱭᱮᱥᱴ ᱦᱟᱸᱜ ᱱᱤᱭᱟᱹ ᱫᱷᱟᱣ ᱫᱚ ᱦᱟᱸᱜ ᱦᱚᱥᱯᱤᱴᱟᱞ ᱨᱮᱞᱮ ᱵᱟᱥᱟᱭᱮᱱᱟ᱾ ᱟᱫᱚ ᱵᱤᱴᱤᱭᱟᱜ ᱦᱟᱞᱚᱛ ᱠᱷᱟᱨᱟᱯ, ᱚᱱᱟ ᱠᱷᱟᱹᱛᱤᱨ ᱵᱟᱥᱟ ᱛᱮᱢᱟ ᱦᱩᱭᱩᱜ ᱜᱮᱭᱟ᱾ ᱛᱤᱱ ᱵᱷᱳᱨ ᱵᱤᱴᱤ ᱵᱟᱭ ᱯᱷᱟᱨᱪᱟᱜ ᱠᱟᱱᱟ, ᱩᱱ ᱵᱷᱳᱨ ᱤᱫᱤ ᱦᱚᱸ ᱵᱟᱝ ᱥᱟᱱᱟ ᱠᱟᱱᱟ᱾ ᱡᱩᱫᱤ ᱟᱨᱦᱚᱸ ᱨᱩᱣᱟᱹ ᱚᱰᱚᱠᱮᱱᱟ ᱠᱤ ᱟᱨᱦᱚᱸ ᱮᱴᱠᱮᱴᱚᱬᱮ ᱦᱩᱭᱱᱟ, ᱟᱨᱦᱚᱸ ᱥᱮ ᱦᱚᱥᱯᱤᱴᱟᱞ ᱜᱮ ᱫᱟᱹᱲ ᱨᱩᱣᱟᱹᱲ ᱦᱩᱭᱩᱜᱼᱟ, ᱟᱨᱦᱚᱸ ᱮᱰᱢᱤᱥᱚᱱ ᱦᱩᱭᱩᱜᱼᱟ, ᱯᱩᱭᱞᱩ ᱠᱷᱚᱡ ᱯᱨᱚᱥᱮᱥ ᱪᱟᱹᱞᱩᱜᱼᱟ᱾ ᱚᱱᱟ ᱠᱷᱟᱹᱛᱤᱨ ᱯᱩᱨᱟᱹᱭ ᱠᱞᱤᱭᱟᱨ ᱞᱮᱱᱜᱮ, ᱵᱮᱥ ᱞᱮᱱᱜᱮ, ᱰᱟᱠᱛᱚᱨ ᱛᱤᱥ ᱠᱚ ᱞᱟᱹᱭᱟ, ᱫᱩ ᱥᱮᱱᱚᱜ ᱯᱮ, ᱱᱤᱛ ᱫᱚ ᱯᱩᱨᱟᱹᱭ ᱯᱷᱟᱨᱪᱟᱭᱮᱱᱟᱭ, ᱟᱨ ᱤᱱ ᱦᱤᱞᱳᱜ ᱩᱛᱟᱹᱨ ᱞᱮ ᱥᱮᱱᱚᱜᱼᱟ᱾ ᱟᱫᱚ ᱦᱟᱸᱜ ᱛᱮᱦᱮᱧ ᱠᱚ ᱞᱟᱹᱭ ᱦᱚᱴᱚ ᱠᱟᱜᱼᱟ, ᱜᱟᱯᱟ ᱛᱮᱫᱚ ᱦᱟᱸᱜ ᱯᱩᱨᱟᱹᱭ ᱵᱮᱥᱚᱜᱼᱟᱭ, ᱜᱟᱯᱟ ᱛᱮᱫᱚ ᱟᱯᱮ ᱯᱮ ᱥᱮᱱ ᱫᱟᱲᱮᱭᱟᱜᱼᱟ᱾ ᱟᱨ ᱡᱩᱫᱤ ᱟᱯᱮ ᱯᱮ ᱵᱷᱟᱹᱵᱤᱭᱮᱫᱼᱟ ᱡᱮ ᱵᱟᱭ ᱯᱷᱟᱨᱪᱟ ᱟᱠᱟᱱᱟᱭ, ᱛᱚᱵᱮ ᱫᱚ ᱦᱟᱸᱜ ᱟᱨᱦᱚᱸ ᱵᱟᱨᱥᱤᱧ ᱯᱮ ᱢᱟᱦᱟ ᱛᱟᱦᱮᱱ ᱯᱮ᱾ ᱟᱫᱚᱞᱮ ᱵᱷᱟᱹᱵᱤᱭᱮᱫᱼᱟ, ᱵᱟᱝᱟ, ᱯᱷᱟᱨᱪᱟ ᱢᱟᱭ ᱯᱷᱟᱨᱪᱟ ᱟᱠᱟᱱᱟᱭ, ᱟᱫᱚ ᱪᱮᱫ ᱞᱮ ᱪᱤᱠᱟᱹᱭᱟ? ᱚᱱᱟ ᱠᱷᱟᱹᱛᱤᱨ ᱜᱟᱯᱟ ᱦᱟᱸᱜ ᱟᱹᱰᱤᱜᱟᱱ ᱟᱥᱟ ᱢᱮᱱᱟᱜᱼᱟ, ᱜᱟᱯᱟ ᱫᱚᱠᱚ ᱰᱤᱥᱪᱟᱨᱡᱽ ᱞᱮᱭᱟ᱾ ᱛᱚ ᱱᱚᱜᱼᱚᱭ ᱱᱚᱣᱟ ᱟᱯᱰᱮᱴ ᱜᱤᱧ ᱵᱟᱲᱟᱭ ᱦᱚᱪᱚ ᱠᱮᱫ ᱯᱮ ᱛᱟᱵᱚᱱᱟ᱾ ᱵᱤᱴᱤᱭᱟᱜ ᱦᱟᱞᱚᱛ ᱱᱚᱜᱼᱚᱭ ᱱᱚᱝᱠᱟ 4 ᱫᱤᱱ ᱦᱩᱭᱱᱟ ᱦᱚᱥᱯᱤᱴᱟᱞ ᱨᱮᱞᱮ ᱯᱮᱴᱟᱣ ᱟᱠᱟᱱᱟ, ᱱᱚᱸᱰᱮ ᱜᱮ ᱢᱮᱱᱟᱜ ᱞᱮᱭᱟ᱾ ᱟᱡᱟᱜ ᱡᱟᱱᱟᱢ ᱢᱟᱦᱟ ᱦᱚᱸ ᱥᱮᱴᱮᱨ ᱮᱱᱟ, ᱡᱟᱱᱟᱢ ᱢᱟᱦᱟ ᱦᱚᱸ ᱵᱟᱞᱮ ᱢᱟᱱᱟᱣ ᱫᱟᱲᱮᱭᱟᱜᱼᱟ ᱪᱮᱫ ᱞᱮᱠᱟ ᱦᱚᱸ᱾ ᱟᱫᱚ ᱚᱱᱟᱜᱮ ᱫᱩᱠ ᱠᱷᱚᱵᱚᱨᱤᱧ ᱵᱟᱲᱟᱭ ᱦᱚᱪᱚ ᱠᱮᱫ ᱯᱮ ᱛᱟᱵᱚᱱᱟ᱾ ᱟᱨ ᱡᱟᱦᱟᱸᱭ ᱠᱚᱯᱮ ᱧᱮᱞ ᱞᱮᱜᱼᱟ ᱢᱟᱲᱟᱝ ᱵᱷᱤᱰᱤᱭᱳ, ᱵᱤᱴᱤ ᱨᱩᱣᱟᱹᱜ ᱠᱟᱱ ᱛᱟᱦᱮᱸᱜ ᱟᱭ, ᱩᱱᱠᱩ ᱱᱤᱦᱟᱹᱛᱤ ᱢᱚᱱᱮᱨᱮ ᱱᱚᱝᱠᱟ ᱦᱚᱸ ᱦᱮᱡ ᱟᱠᱚ ᱠᱟᱱ ᱛᱟᱦᱮᱸᱜᱼᱟ, ᱵᱤᱴᱤ ᱵᱮᱥ ᱮᱱᱟᱭ ᱥᱮ ᱵᱟᱝᱟ, ᱤᱱᱠᱟᱹ ᱨᱮᱜᱮ ᱢᱮᱱᱟᱭᱟ ᱥᱮ ᱯᱷᱟᱨᱪᱟᱭᱮᱱᱟᱭ ᱥᱮ ᱪᱮᱫ ᱞᱮᱠᱟ ᱠᱚᱱᱰᱤᱥᱚᱱ, ᱚᱱᱟ ᱦᱚᱸ ᱟᱯᱰᱮᱴ ᱵᱟᱲᱟᱭ ᱥᱟᱱᱟᱭᱮᱫ ᱠᱚ ᱛᱟᱦᱮᱸᱜᱼᱟ᱾ ᱚᱱᱟ ᱠᱷᱟᱹᱛᱤᱨ ᱩᱱᱠᱩ ᱠᱚ ᱵᱟᱲᱟᱭ ᱦᱚᱪᱚ ᱵᱟᱠᱷᱨᱟ ᱱᱚᱣᱟ ᱵᱷᱤᱰᱤᱭᱳ ᱵᱮᱱᱟᱣ ᱦᱩᱭᱱᱟ᱾ ᱵᱤᱴᱤᱭᱟᱜ ᱟᱯᱰᱮᱴ ᱱᱤᱛ ᱫᱚ ᱦᱟᱸᱜ ᱢᱚᱴᱟᱢᱩᱴᱤ ᱴᱷᱤᱠ ᱴᱷᱟᱠ ᱜᱮᱭᱟ᱾ ᱟᱨ ᱵᱤᱴᱤ ᱵᱚᱱ ᱧᱮᱞ ᱫᱟᱲᱮᱭᱟᱭᱟ ᱱᱟᱥᱮᱱᱟᱜ, ᱵᱤᱴᱤ ᱚᱠᱟ ᱞᱮᱠᱟ ᱱᱤᱛᱚᱜ ᱱᱟᱥᱮᱱᱟᱜ ᱯᱷᱩᱨᱛᱤ ᱛᱮ ᱨᱩᱣᱟᱹᱲ ᱦᱮᱡ ᱟᱠᱟᱱᱟᱭ, ᱢᱮᱱᱫᱚ ᱯᱷᱩᱨᱛᱤ ᱧᱚᱜ ᱟᱠᱟᱱᱟᱭ᱾ ᱢᱟᱲᱟᱝ ᱡᱟᱦᱟᱸ ᱞᱮᱠᱟ ᱜᱤᱛᱤᱡ ᱛᱷᱤᱨ ᱚᱱᱠᱟ ᱫᱚ ᱵᱟᱝᱟ, ᱱᱤᱛ ᱫᱚ ᱠᱟᱹᱴᱤᱡ ᱞᱟᱸᱫᱟ ᱵᱟᱲᱟᱭᱮᱫᱼᱟᱭ, ᱠᱟᱹᱴᱤᱡ ᱨᱚᱲ ᱵᱟᱲᱟᱭᱮᱫᱼᱟᱭ, ᱦᱟᱱᱛᱮ ᱱᱟᱛᱮ ᱠᱚᱭᱚᱜ ᱵᱟᱲᱟᱭᱮᱫᱼᱟᱭ ᱱᱟᱥᱮᱱᱟᱜ᱾ ᱛᱚᱵᱮ ᱫᱮᱞᱟ ᱵᱤᱴᱤ ᱵᱚᱱ ᱧᱮᱞ ᱧᱚᱜ ᱞᱮᱜᱮ᱾ ᱜᱟᱛᱮ ᱠᱚ, ᱧᱮᱞ ᱠᱮᱫᱮ ᱛᱟᱵᱚᱱᱟᱯᱮ ᱵᱤᱴᱤ ᱚᱠᱟ ᱞᱮᱠᱟᱭ ᱞᱟᱸᱫᱟᱭᱮᱜᱼᱟᱭ, ᱠᱷᱟᱹᱞᱤ ᱢᱟᱲᱟᱝ ᱨᱮ ᱵᱟᱨᱭᱟ ᱰᱟᱴᱟ ᱛᱮᱫ ᱚᱢᱚᱱ ᱠᱟᱣᱫᱮᱭᱟ, ᱞᱟᱛᱟᱨ ᱰᱟᱴᱟ, ᱚᱱᱟᱜᱮ ᱫᱮᱠᱷᱟᱣ ᱵᱟᱲᱟᱭᱮᱫ ᱛᱟᱭᱟᱭ᱾ ᱟᱨ ᱢᱟ ᱪᱮᱫ ᱦᱚᱸ ᱰᱟᱴᱟ ᱜᱮ ᱵᱟᱹᱱᱩᱜ ᱛᱟᱭᱟ᱾ ᱛᱚ ᱤᱱᱟᱹ ᱥᱩᱢᱩᱝ ᱜᱮ ᱦᱟᱸᱜ᱾ ᱟᱨ ᱢᱚᱴᱟᱢᱩᱴᱤ ᱯᱷᱩᱨᱛᱤ ᱜᱮᱭᱟᱭ ᱦᱟᱸᱜ, ᱨᱚᱲ ᱵᱟᱲᱟᱭᱮᱜᱼᱟᱭ, ᱞᱟᱸᱫᱟ ᱵᱟᱲᱟᱭᱮᱜᱼᱟᱭ, ᱡᱚᱛᱚᱱᱟᱜ ᱴᱷᱤᱠ ᱜᱮᱭᱟ᱾ ᱥᱟᱵ ᱠᱟᱛᱮᱫ ᱛᱟᱲᱟᱢ ᱵᱟᱲᱟ ᱦᱩᱭᱩᱜ ᱠᱟᱱᱟ, ᱴᱷᱤᱠ ᱜᱮ, ᱡᱚᱛᱚᱱᱟᱜ ᱴᱷᱤᱠ ᱴᱷᱟᱠ ᱜᱮ ᱵᱩᱡᱷᱟᱹᱜ ᱠᱟᱱᱟ᱾ ᱚᱱᱟ ᱠᱷᱟᱹᱛᱤᱨ ᱜᱟᱯᱟ ᱫᱚ ᱦᱟᱸᱜ ᱟᱹᱰᱤᱜᱟᱱ ᱟᱥᱟ ᱢᱮᱱᱟᱜᱼᱟ, 99% ᱚᱲᱟᱜ ᱞᱮ ᱥᱮᱱᱚᱜ ᱠᱟᱱᱟ᱾ ᱛᱚ ᱥᱟᱱᱟᱢ ᱠᱚ ᱱᱚᱣᱟ ᱠᱟᱛᱷᱟ ᱜᱤᱧ ᱵᱟᱲᱟᱭ ᱦᱚᱪᱚ ᱠᱮᱫ ᱯᱮ ᱛᱟᱵᱚᱱᱟ᱾ ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾